ᱥᱳ ᱜᱟᱛᱮ ᱠᱚ, ᱤᱭᱩᱴᱩᱵᱽ ᱨᱮ ᱠᱟᱹᱢᱤ ᱞᱟᱹᱜᱤᱫ ᱢᱳᱴᱤᱵᱷᱮᱥᱚᱱ ᱟᱹᱰᱤ ᱜᱟᱱ ᱜᱮ ᱤᱢᱯᱚᱨᱴᱮᱱᱴ ᱜᱮᱭᱟ᱾ ᱡᱩᱫᱤ ᱢᱳᱴᱤᱵᱷᱮᱥᱚᱱ ᱟᱢᱟᱜ ᱵᱟᱝ ᱛᱟᱦᱮᱱᱟ ᱟᱨ ᱢᱳᱴᱤᱵᱷᱮᱥᱚᱱ ᱡᱩᱫᱤ ᱟᱢ ᱵᱟᱝ ᱛᱮᱭᱟᱨ ᱫᱟᱲᱮᱭᱟᱜᱼᱟᱢ, ᱛᱟᱦᱚᱞᱮ ᱟᱢ ᱤᱭᱩᱴᱩᱵᱽ ᱨᱮ ᱥᱟᱠᱥᱮᱥ ᱦᱚᱸ ᱵᱟᱝ ᱧᱟᱢ ᱫᱟᱲᱮᱭᱟᱜᱼᱟᱢ᱾ ᱟᱢ ᱡᱟᱦᱟᱸ ᱯᱷᱤᱞᱰ ᱨᱮᱢ ᱪᱟᱞᱟᱜᱼᱟ, ᱱᱚᱰᱮ ᱜᱮ ᱥᱟᱠᱥᱮᱥ ᱵᱟᱝ ᱫᱟᱲᱮᱭᱟᱜᱼᱟᱢ᱾ ᱪᱮᱫᱟᱜ ᱤᱧ ᱞᱟᱹᱭ ᱠᱟᱱᱟ, ᱤᱭᱩᱴᱩᱵᱽ ᱨᱮᱦᱚᱸ ᱱᱚᱝᱠᱟ ᱜᱮ, ᱤᱭᱩᱴᱩᱵᱽ ᱨᱮ ᱢᱤᱫ ᱥᱚᱢᱚᱭ ᱵᱷᱤᱭᱩᱡᱽ ᱵᱟᱝ ᱦᱤᱡᱩᱜᱼᱟ, ᱛᱚᱵᱮ ᱢᱳᱴᱤᱵᱷᱮᱥᱚᱱ ᱥᱟᱵ ᱫᱚᱦᱚᱭ ᱦᱩᱭᱩᱜ ᱛᱟᱢᱟ, ᱢᱳᱴᱤᱵᱷᱮᱥᱚᱱ ᱠᱮᱴᱮᱡ ᱛᱟᱢ ᱦᱩᱭᱩᱜ ᱛᱟᱢᱟ᱾ ᱢᱳᱴᱤᱵᱷᱮᱥᱚᱱ ᱥᱟᱵ ᱫᱚᱦᱚ ᱠᱟᱛᱮ ᱟᱢ ᱨᱮᱜᱩᱞᱟᱨ ᱵᱷᱤᱰᱤᱭᱳ ᱟᱯᱞᱳᱰ ᱛᱮᱜᱮ ᱦᱩᱭᱩᱜ ᱛᱟᱢᱟ᱾ ᱟᱢᱟᱜ ᱵᱷᱤᱰᱤᱭᱳ ᱨᱮ ᱵᱷᱤᱭᱩᱡᱽ ᱦᱤᱡᱩᱜ ᱵᱟᱝ ᱦᱤᱡᱩᱜ᱾ ᱟᱨ ᱠᱤᱪᱷᱩ ᱦᱚᱲ ᱧᱮᱞ ᱠᱚᱣᱟ ᱯᱮ ᱡᱮ ᱤᱭᱩᱴᱩᱵᱽ ᱨᱮ ᱡᱟᱦᱟᱸᱭ ᱠᱟᱹᱢᱤ ᱠᱟᱱᱟ ᱠᱚ, ᱡᱟᱦᱟᱸᱭ ᱚᱞᱨᱮᱰᱤ ᱵᱷᱟᱜᱮ ᱯᱚᱡᱤᱥᱚᱱ ᱨᱮ ᱢᱮᱱᱟᱜ ᱠᱚᱣᱟ, ᱱᱩᱠᱩ ᱦᱚᱲ ᱡᱩᱫᱤ ᱟᱯᱮ ᱯᱷᱚᱞᱳ ᱠᱚᱣᱟ ᱯᱮ, ᱟᱠᱚ ᱧᱮᱞ ᱠᱚᱣᱟ ᱟᱠᱚ ᱪᱮᱫ ᱞᱮᱠᱟ ᱢᱮᱦᱱᱚᱛ ᱟᱠᱚ᱾ ᱩᱱᱠᱩ ᱦᱚᱲ ᱟᱨ ᱥᱟᱞᱟᱜ ᱡᱩᱫᱤ ᱟᱯᱮ ᱡᱟᱦᱟᱸᱭ, ᱵᱤᱥᱮᱥ ᱠᱟᱛᱮ ᱡᱟᱦᱟᱸᱭ ᱱᱤᱭᱩ ᱤᱭᱩᱴᱩᱵᱟᱨ ᱠᱚ ᱦᱮᱡ ᱮᱱᱟ ᱵᱚ, ᱵᱷᱤᱰᱤᱭᱳ ᱠᱚ ᱟᱯᱞᱳᱰ ᱵᱟᱲᱟ ᱠᱟᱛᱮ ᱵᱷᱤᱭᱩᱡᱽ ᱵᱟᱝ ᱦᱤᱡᱩᱜ ᱠᱟᱱ ᱛᱮᱜᱮ ᱰᱤᱢᱳᱴᱤᱵᱷᱮᱴ ᱮᱱᱟ, ᱰᱤᱢᱳᱴᱤᱵᱷᱮᱴ ᱠᱟᱛᱮ ᱤᱧ ᱟᱫᱚ ᱵᱷᱤᱰᱤᱭᱳ ᱵᱟᱝ ᱜᱤᱧ ᱟᱯᱞᱳᱰ ᱞᱮᱭᱟ, ᱟᱫᱚ ᱤᱧ ᱵᱟᱝ, ᱤᱭᱩᱴᱩᱵᱽ ᱫᱚ ᱤᱧ ᱞᱟᱹᱜᱤᱫ ᱫᱚ ᱵᱟᱝ ᱠᱟᱱᱟ, ᱟᱫᱚ ᱰᱤᱢᱳᱴᱤᱵᱷᱮᱴ ᱠᱟᱛᱮ ᱵᱷᱤᱰᱤᱭᱳ ᱦᱚᱸ ᱵᱟᱝ ᱜᱤᱧ ᱟᱯᱞᱳᱰ ᱮᱜᱼᱟ᱾ ᱱᱚᱝᱠᱟ ᱦᱚᱸ ᱦᱚᱲ ᱢᱮᱱᱟᱜ ᱠᱚᱣᱟ᱾ ᱛᱚ ᱱᱩᱠᱩ ᱠᱚ ᱞᱟᱹᱜᱤᱫ ᱤᱧ ᱞᱟᱹᱭᱟ, ᱧᱮᱞ ᱯᱮ, ᱡᱟᱦᱟᱸ ᱨᱮᱜᱮ ᱡᱩᱫᱤ ᱟᱢ ᱪᱷᱩᱴᱟᱹᱣ ᱛᱟᱦᱮᱱᱟᱢ ᱥᱮ, ᱟᱢ ᱢᱳᱴᱤᱵᱷᱮᱥᱚᱱ ᱡᱩᱫᱤ ᱥᱟᱵ ᱠᱟᱛᱮ ᱡᱟᱦᱟᱸ ᱨᱮᱜᱮ ᱪᱷᱩᱴᱟᱹᱣ ᱛᱟᱦᱮᱱᱟᱢ, ᱛᱚ ᱟᱢ ᱱᱚᱰᱮ ᱥᱟᱠᱥᱮᱥ ᱮᱢ ᱧᱟᱢᱟ, ᱚᱱᱟ ᱫᱚ 100% ᱥᱟᱹᱨᱤ ᱜᱮᱭᱟ᱾ ᱛᱚᱵᱮ ᱧᱮᱞ ᱯᱮ, ᱡᱟᱦᱟᱸ ᱨᱮᱜᱮ ᱠᱟᱹᱢᱤᱭᱟᱯᱮ, ᱟᱯᱮ ᱡᱩᱫᱤ ᱪᱷᱩᱴᱟᱹᱣ ᱠᱚᱜᱼᱟ ᱯᱮ ᱥᱮ, ᱛᱟᱦᱚᱞᱮ ᱱᱚᱰᱮ ᱫᱚ ᱟᱯᱮ ᱠᱟᱹᱢᱤᱴᱟᱜ ᱟᱹᱰᱤ ᱤᱡᱤᱜ ᱛᱟᱯᱮᱭᱟ᱾ ᱟᱨ ᱧᱮᱞ ᱢᱮ, ᱪᱷᱩᱴᱟᱹᱣ ᱛᱟᱦᱮᱸ ᱞᱮᱠᱷᱟᱱ ᱜᱮ ᱟᱢ ᱟᱹᱰᱤ ᱜᱟᱱ ᱜᱮ ᱱᱚᱰᱮ ᱟᱢᱟᱜ ᱱᱚᱞᱮᱡᱽ ᱦᱩᱭᱩᱜ ᱛᱟᱢᱟ, ᱟᱢᱟᱜ ᱮᱠᱥᱯᱤᱨᱤᱭᱮᱱᱥ ᱦᱩᱭᱩᱜ ᱛᱟᱢᱟ᱾ ᱮᱠᱥᱯᱤᱨᱤᱭᱮᱱᱥ ᱦᱩᱭ ᱞᱮᱠᱷᱟᱱ ᱜᱮ ᱟᱢᱟᱜ ᱚᱱᱟ ᱮᱠᱥᱯᱤᱨᱤᱭᱮᱱᱥᱴᱟ ᱟᱢᱟᱜ ᱵᱟᱥᱛᱚᱵ ᱡᱤᱵᱚᱱ ᱨᱮ ᱵᱟ ᱟᱢᱟᱜ ᱯᱨᱮᱡᱮᱱᱴ ᱴᱟᱭᱤᱢ ᱨᱮ ᱟᱢ ᱞᱟᱜᱟᱣ ᱫᱟᱲᱮᱭᱟᱜᱼᱟᱢ᱾